ᱦᱟᱭ ᱜᱟᱛᱮ ᱠᱚ, ᱛᱮᱦᱮᱧ ᱫᱚ ᱱᱩᱭ ᱮᱠᱴᱨᱮᱥ ᱯᱟᱥᱮᱡ ᱵᱟᱯᱮ ᱧᱮᱞ ᱵᱟᱲᱟ ᱟᱠᱟᱫ ᱛᱟᱦᱮᱱᱟ ᱱᱚᱝᱠᱟᱱᱟᱜ᱾ ᱦᱟᱭ ᱜᱟᱭᱥ, ᱛᱮᱦᱮᱧ ᱟᱨᱦᱚᱸ ᱱᱟᱣᱟ ᱵᱞᱚᱜ ᱟᱹᱜᱩ ᱠᱟᱛᱮ ᱤᱧ ᱜᱮ ᱜᱳᱵᱤᱱ ᱢᱩᱨᱢᱩ᱾ ᱟᱨ ᱤᱧ ᱢᱤᱱᱟᱹᱧ ᱠᱟᱫᱤᱧᱟ ᱡᱚᱭᱯᱩᱨ ᱨᱮ᱾ ᱟᱨ ᱮᱠᱪᱩᱭᱮᱞᱤ ᱦᱚᱞᱟ ᱢᱟᱦᱫᱮᱨ ᱨᱮ ᱦᱮᱡ ᱦᱩᱭ ᱛᱟᱦᱮᱸ ᱠᱟᱱᱟ᱾ ᱟᱨ ᱦᱤᱡᱩᱜ ᱨᱮᱭᱟᱜ ᱵᱞᱚᱜ ᱤᱧ ᱵᱮᱱᱟᱣ ᱟᱠᱟᱫ ᱜᱮᱭᱟ, ᱰᱟᱞᱟᱣ ᱠᱟᱜ ᱟᱹᱧ, ᱵᱷᱤᱰᱤᱭᱳ ᱯᱮ ᱧᱮᱞ ᱫᱟᱲᱮᱭᱟᱜᱼᱟ᱾ ᱟᱨ ᱛᱚ ᱛᱮᱦᱮᱧ ᱢᱮᱱᱟᱜ ᱟᱠᱟᱫᱼᱟ ᱟᱞᱮᱭᱟᱜ ᱥᱩᱴᱤᱝ, ᱟᱨ ᱛᱮᱦᱮᱧ ᱞᱮ ᱪᱟᱞᱟᱜ ᱠᱟᱱᱟ, ᱞᱳᱠᱮᱥᱚᱱ ᱦᱩᱭᱩᱜ ᱠᱟᱱᱟ ᱥᱚᱨᱚᱯᱟᱲᱟ᱾ ᱟᱹᱰᱤ ᱤᱱᱴᱟᱨᱮᱥᱴᱤᱝ ᱡᱟᱭᱜᱟ ᱜᱮ ᱦᱟᱸᱜ ᱦᱩᱭᱩᱜᱼᱟ, ᱧᱮᱞ ᱤᱫᱤ ᱯᱮ ᱟᱯᱮ᱾ ᱟᱨ ᱛᱮᱦᱮᱧ ᱫᱚ ᱱᱤᱛᱚᱜ ᱫᱚ ᱥᱮᱛᱟᱜ ᱥᱮᱛᱟᱜ ᱨᱮ ᱪᱟᱹᱞᱩ ᱟᱠᱟᱱᱟ ᱢᱚᱨᱱᱤᱝ ᱨᱮ ᱢᱮᱠᱟᱯ, ᱧᱮᱞ ᱫᱟᱲᱮᱭᱟᱜ ᱠᱟᱱᱟ ᱵᱮᱱ᱾ ᱧᱮᱞ ᱫᱟᱲᱮ ᱠᱚᱣᱟ ᱵᱮᱱ, ᱚᱸᱰᱮ ᱠᱷᱚᱡ ᱯᱩᱨᱟᱹ ᱢᱮᱠᱟᱯ ᱪᱟᱹᱞᱩ ᱟᱠᱟᱱᱟ᱾ ᱦᱟᱭ᱾ ᱦᱮᱞᱳ᱾ ᱟᱨ ᱧᱮᱞ ᱫᱟᱲᱮᱭᱟᱜ ᱠᱟᱱᱟ ᱵᱮᱱ, ᱢᱤᱫᱴᱮᱱ ᱮᱠᱴᱨᱮᱥ ᱱᱚᱰᱮ ᱠᱚ ᱯᱩᱨᱟᱹ ᱠᱚ ᱢᱮᱠᱟᱯ ᱫᱮ ᱠᱟᱱᱟ᱾ ᱟᱨ ᱧᱩᱛᱩᱢ ᱫᱚ ᱵᱟᱹᱧ ᱞᱟᱹᱭ ᱦᱟᱛᱟᱲ ᱛᱟᱵᱚᱱᱟ ᱮᱠᱴᱨᱮᱥ ᱮᱠᱴᱚᱨᱟᱜ ᱫᱚ, ᱵᱟᱠᱷᱟᱡ ᱵᱷᱤᱰᱤᱭᱳ ᱦᱟᱸᱜ ᱵᱟᱯᱮ ᱧᱮᱞᱟ᱾ ᱵᱷᱤᱰᱤᱭᱳ ᱧᱮᱞ ᱯᱮ, ᱵᱷᱤᱰᱤᱭᱳ ᱨᱮ ᱦᱟᱸᱜ ᱧᱩᱛᱩᱢ ᱫᱚᱯᱮ ᱪᱮᱠ ᱛᱟᱭᱟ ᱰᱤᱥᱠᱨᱤᱯᱥᱚᱱ ᱨᱮ᱾ ᱟᱨ ᱢᱮᱠᱟᱯ ᱞᱮᱠᱟᱛᱮ ᱢᱮᱱᱟᱭᱟ ᱥᱟᱱᱛᱤᱱᱟ, ᱟᱨ ᱱᱩᱭ ᱦᱩᱭᱩᱜ ᱠᱟᱱᱟ ᱵᱤᱠᱨᱚᱢ᱾ ᱟᱨ ᱱᱚᱰᱮ ᱢᱮᱱᱟᱭᱟ ᱢᱤᱫᱴᱮᱱ ᱮᱠᱴᱨᱮᱥ, ᱱᱩᱭ ᱦᱚᱸ ᱯᱩᱨᱟᱹ ᱢᱮᱠᱟᱯ ᱪᱟᱹᱞᱩ ᱟᱠᱟᱱ ᱛᱟᱭᱟ᱾ ᱟᱨ ᱮᱠᱴᱚᱨ ᱚᱸᱰᱮ ᱫᱩᱲᱩᱵ ᱠᱟᱛᱮ ᱟᱨᱥᱤ ᱨᱮ ᱯᱟᱨᱯᱷᱚᱨᱢ ᱵᱟᱲᱟᱭᱮᱫᱼᱟ ᱪᱮᱫ ᱠᱚᱪᱚᱝ᱾ ᱟᱨ ᱵᱟᱫ ᱵᱟᱹᱠᱤ ᱡᱮᱞ ᱯᱚᱪᱚᱨ ᱢᱮᱥᱮ᱾ ᱟᱨ ᱱᱩᱭ ᱦᱩᱭᱩᱜ ᱠᱟᱱᱟ ᱟᱞᱮᱨᱮᱱ ᱮᱥᱤᱥᱴᱮᱱᱴ ᱰᱟᱭᱨᱮᱠᱴᱚᱨ ᱞᱮᱠᱟᱛᱮ ᱥᱩᱨᱮᱥ᱾ ᱟᱨ ᱱᱚᱜᱼᱚᱭ ᱧᱮᱞ ᱯᱮ, ᱢᱮᱠᱟᱯ ᱥᱟᱢᱟᱱ ᱪᱮᱫ ᱞᱮᱠᱟ ᱛᱟᱨᱟᱨ ᱵᱟᱥᱟᱨ ᱪᱟᱵᱟᱣ ᱠᱟᱱᱟ᱾ ᱟᱨ ᱱᱚᱜᱼᱚᱭ ᱱᱤᱭᱟᱹ ᱠᱚᱨᱮ ᱢᱮᱱᱟᱜᱼᱟ ᱯᱩᱨᱟᱹᱣ ᱠᱟᱱᱛᱮ᱾ ᱟᱨ ᱵᱟᱫ ᱵᱟᱹᱠᱤ ᱦᱟᱱᱛᱮ ᱨᱮ ᱫᱟᱠᱟ ᱠᱚ ᱡᱚᱢᱮᱜᱼᱟ ᱟᱹᱰᱤ ᱥᱟᱺᱜᱤᱧ ᱨᱮ᱾ ᱟᱨ ᱟᱞᱮ ᱠᱚᱫᱚᱞᱮ ᱡᱚᱢ ᱠᱮᱫᱟ, ᱟᱞᱮ ᱠᱚᱫᱚᱞᱮ ᱡᱚᱢ ᱠᱮᱫᱟ᱾ ᱟᱨ ᱱᱤᱛᱚᱜ ᱵᱟᱫ ᱵᱟᱹᱠᱤ ᱚᱠᱚᱭ ᱠᱚ ᱵᱟᱠᱚ ᱡᱚᱢ ᱠᱟᱜᱼᱟ, ᱩᱱᱠᱩ ᱠᱚ ᱡᱚᱢ ᱥᱟᱹᱛ ᱞᱮᱠᱷᱟᱡ ᱜᱮ ᱟᱞᱮ ᱰᱟᱦᱟᱨ ᱥᱮᱫ, ᱟᱨ ᱱᱩᱠᱩ ᱢᱮᱠᱟᱯ ᱥᱟᱹᱛ ᱞᱮᱱᱠᱷᱟᱡ ᱜᱮ᱾ ᱟᱨ ᱱᱚᱸᱰᱮ ᱮᱠᱴᱚᱨ ᱢᱮᱱᱟᱭᱟ, ᱱᱩᱭ ᱫᱚ ᱮᱠᱴᱚᱨ ᱫᱚ ᱤᱧ ᱦᱚᱸ, ᱤᱧ ᱜᱮ ᱦᱮᱭᱟᱨ ᱠᱟᱴᱤᱝ ᱥᱴᱟᱭᱤᱞ ᱤᱧ ᱵᱮᱱᱟᱣᱮᱫ ᱠᱟᱱ ᱛᱟᱭᱟ᱾ ᱟᱫᱚ ᱟᱹᱰᱤ ᱜᱷᱟᱹᱲᱤᱡ ᱫᱚ ᱵᱷᱤᱰᱤᱭᱳ ᱵᱟᱹᱧ ᱩᱫᱩᱜ ᱠᱟᱱᱟ ᱱᱚᱝᱠᱟ, ᱠᱷᱟᱡ ᱤᱧᱟᱹᱜ ᱱᱚᱸᱰᱮ ᱦᱮᱭᱟᱨ ᱤᱭᱟᱹ ᱨᱮ ᱢᱟᱱᱮ ᱯᱨᱚᱵᱞᱮᱢᱚᱜᱼᱟ᱾ ᱛᱚ ᱟᱯᱮ ᱵᱷᱤᱰᱤᱭᱳ ᱧᱮᱞ ᱤᱫᱤ ᱛᱟᱵᱚᱱ ᱯᱮ, ᱰᱟᱭᱨᱮᱠᱴ ᱞᱳᱠᱮᱥᱚᱱ ᱨᱮᱵᱚᱱ ᱪᱟᱞᱟᱜᱼᱟ ᱟᱨ ᱮᱱᱡᱚᱭ ᱛᱟᱵᱚᱱ ᱯᱮ ᱟᱯᱮ ᱦᱚᱸ᱾ ᱦᱟᱭ ᱜᱟᱛᱮ ᱠᱚ, ᱛᱮᱦᱮᱧ ᱫᱚ ᱱᱩᱭ ᱮᱠᱴᱨᱮᱥ ᱯᱟᱥᱮᱡ ᱵᱟᱯᱮ ᱧᱮᱞ ᱵᱟᱲᱟ ᱟᱠᱟᱫ ᱛᱟᱦᱮᱱᱟ, ᱱᱚᱝᱠᱟᱱᱟᱜ ᱢᱮᱥᱤᱱ ᱛᱮ ᱩᱵ ᱦᱚᱸᱠᱚ ᱤᱭᱟᱹᱭᱟ᱾ Ninja technique. ᱞᱮᱸᱡᱮᱨ ᱫᱟᱜ ᱠᱟᱱ ᱛᱟᱭᱟ ᱠᱚ ᱵᱚᱞᱮ, ᱞᱮᱸᱡᱮᱨ᱾ ᱞᱮᱸᱡᱮᱨ ᱫᱟᱜ ᱢᱟᱱᱮ ᱱᱚᱣᱟ ᱠᱚ ᱢᱮᱛᱟᱜᱼᱟ ᱱᱤᱱᱡᱟ ᱴᱮᱠᱱᱤᱠ᱾ ᱚ, ᱞᱮᱸᱡᱮᱨ ᱴᱮᱠᱱᱤᱠ ᱠᱚ ᱵᱚᱞᱮ ᱠᱚ ᱢᱮᱛᱟᱜᱼᱟ᱾ Ninja technique. ᱴᱷᱤᱠ᱾ ᱠᱤᱪᱨᱤᱡ ᱢᱚᱛᱚᱡ ᱫᱚ ᱵᱟᱝ ᱥᱤᱫᱷᱟᱹᱜᱼᱟ, ᱩᱵ ᱦᱚᱸ ᱥᱤᱫᱷᱟᱹᱜ ᱠᱟᱱᱟ᱾ ᱟᱹᱰᱤ ᱢᱚᱡᱽ ᱜᱟᱛᱮᱜ ᱠᱟᱱᱟᱭ᱾ ᱱᱩᱭ ᱨᱮᱱ ᱜᱟᱛᱮ ᱠᱩᱲᱤ ᱦᱮᱡ ᱠᱟᱱ ᱛᱟᱭᱟ᱾ ᱱᱚᱜᱼᱚᱭ ᱟᱨ ᱱᱚᱣᱟ ᱫᱚ ᱤᱭᱟᱹ ᱠᱟᱱᱟ, ᱵᱟᱸᱫᱤᱭᱟᱜ᱾ ᱱᱚᱰᱮ ᱮᱥᱤᱥᱴᱮᱱᱴ ᱰᱟᱭᱨᱮᱠᱴᱚᱨ ᱢᱮᱱᱟᱭᱟ᱾ ᱱᱩᱭᱴᱟᱜ ᱠᱩᱲᱤ ᱫᱚᱭ ᱨᱟᱜ ᱛᱷᱟᱠᱟ ᱪᱟᱵᱟᱣ ᱠᱟᱱᱟ ᱤᱭᱟᱹ ᱤᱭᱟᱹᱛᱮ᱾ ᱦᱟᱭ ᱜᱟᱭᱥ, ᱟᱨ ᱟᱞᱮ ᱪᱟᱞᱟᱜ ᱞᱟᱹᱜᱤᱫ ᱛᱮ ᱦᱚᱸᱜᱼᱚᱭ ᱵᱟᱨᱭᱟ ᱜᱟᱹᱰᱤ ᱧᱟᱢ ᱟᱠᱟᱱᱟ, ᱱᱚᱣᱟ ᱢᱤᱫᱴᱮᱱ, ᱟᱪᱪᱷᱟ, ᱟᱨ ᱞᱚᱠ ᱜᱮᱭᱟ᱾ ᱟᱨ ᱱᱚᱜᱼᱚᱭ ᱢᱤᱫᱴᱮᱱ ᱢᱮᱡᱤᱠ, ᱟᱨ ᱧᱮᱞᱮ ᱢᱮ, ᱱᱩᱭ ᱫᱚ ᱠᱟᱱᱟᱭ ᱦᱮᱨᱳ, ᱟᱨ ᱱᱩᱠᱤᱱ ᱮᱠᱴᱨᱮᱥ ᱢᱮᱱᱟᱭᱟ ᱢᱤᱫᱴᱮᱱ, ᱢᱮᱠᱟᱯ ᱟᱨᱴᱤᱥᱴ ᱢᱤᱫᱴᱮᱱ ᱢᱮᱱᱟᱭᱟ, ᱦᱟᱭ᱾ ᱟᱨ ᱱᱩᱭ ᱠᱮᱢᱮᱨᱟᱢᱮᱱ ᱞᱚᱛᱤᱯ, ᱞᱟᱦᱟ ᱵᱷᱤᱰᱤᱭᱳ ᱠᱚᱦᱚᱸ ᱱᱩᱭ ᱜᱮ ᱥᱩᱴ ᱵᱟᱲᱟ ᱟᱠᱟᱫ ᱛᱟᱞᱮᱭᱟ, ᱟᱨ ᱱᱩᱭ ᱛᱟᱭ ᱦᱮᱞᱯᱟᱨ᱾ ᱟᱨ ᱱᱚᱣᱟ ᱜᱟᱹᱰᱤ ᱛᱮᱞᱮ ᱪᱟᱞᱟᱜᱼᱟ, ᱮᱠᱴᱨᱮᱥ ᱱᱚᱣᱟ ᱨᱮ ᱫᱮᱡᱚᱜᱼᱟ, ᱱᱚᱰᱮ ᱡᱷᱤᱡ ᱡᱟᱹᱨᱩᱲ ᱠᱟᱱᱟ, ᱪᱟᱹᱵᱷᱤ ᱵᱟᱹᱱᱩᱜᱼᱟ᱾ ᱦᱟᱭ ᱜᱟᱭᱥ, ᱱᱤᱛᱚᱜ ᱢᱮᱱᱟᱜ ᱟᱠᱟᱫ ᱞᱮᱭᱟ ᱜᱟᱹᱰᱤ ᱨᱮ, ᱟᱨ ᱱᱤᱛ ᱜᱮᱞᱮ ᱢᱚᱰᱟᱭᱮᱱᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱢᱤᱫᱴᱮᱡ ᱜᱟᱹᱰᱤ ᱫᱚ ᱞᱟᱦᱟ ᱞᱟᱦᱟ ᱛᱮ ᱪᱟᱞᱟᱣ ᱮᱱᱟ, ᱱᱤᱛ ᱦᱟᱹᱵᱤᱡ ᱛᱮ ᱡᱚᱭᱯᱩᱨ ᱜᱮ ᱢᱮᱱᱟᱜ ᱟᱠᱟᱫ ᱞᱮᱭᱟ᱾ ᱱᱮ ᱜᱮ ᱡᱚᱭᱯᱩᱨ ᱠᱷᱚᱱ ᱞᱮ ᱩᱰᱩᱠᱚᱜ ᱠᱟᱱᱟ, ᱟᱨ ᱧᱮᱞ ᱫᱟᱲᱮᱭᱟᱵᱚᱱ ᱠᱟᱱᱟ ᱵᱚᱱ, ᱛᱟᱭᱚᱢ ᱥᱮᱫ ᱨᱮ ᱱᱩᱠᱩ ᱠᱚ ᱠᱷᱟᱹᱲ ᱠᱟᱱᱟ, ᱮᱠᱴᱨᱮᱥ ᱠᱚ ᱪᱤᱞᱤ ᱠᱚᱪᱚᱝ ᱢᱮᱱᱟᱜ ᱠᱚᱣᱟ, ᱢᱤᱫᱴᱮᱡ ᱵᱷᱟᱨᱥᱮᱥ ᱠᱚ, ᱟᱨ ᱱᱩᱠᱤᱱ ᱵᱟᱨ ᱦᱚᱲ ᱫᱚ ᱵᱟᱭᱤᱠ ᱛᱮᱠᱤᱱ ᱪᱟᱞᱟᱜ ᱠᱟᱱᱟ᱾ ᱟᱨ ᱦᱟᱭ ᱨᱳᱰ ᱞᱮ ᱩᱰᱩᱠᱚᱜ ᱠᱟᱱᱟ ᱱᱤᱛᱚᱜ᱾ ᱦᱟᱭ ᱜᱟᱭᱥ, ᱟᱨ ᱮᱠᱪᱩᱭᱮᱞᱤ ᱟᱞᱮ ᱱᱤᱛᱚᱜ ᱢᱮᱱᱟᱜ ᱟᱠᱟᱫ ᱞᱮᱭᱟ ᱱᱚᱣᱟ, ᱪᱮᱫ ᱠᱚ ᱢᱮᱛᱟᱜᱼᱟ, ᱥᱚᱨᱚᱯᱟᱲᱟ ᱪᱟᱞᱟᱜ ᱰᱟᱦᱟᱨ ᱨᱟᱥᱛᱟ ᱨᱮ᱾ ᱱᱚᱣᱟ ᱵᱤᱨ ᱠᱟᱱᱟ, ᱟᱹᱰᱤ ᱞᱟᱹᱴᱩ ᱵᱤᱨ ᱠᱟᱱᱟ, ᱧᱮᱞ ᱫᱟᱲᱮᱭᱟᱜ ᱠᱟᱱᱟ ᱵᱚᱱ, ᱞᱟᱹᱴᱩ ᱞᱟᱹᱴᱩ ᱫᱟᱨᱮ ᱢᱮᱱᱟᱜᱼᱟ᱾ ᱟᱨ ᱪᱮᱫ ᱞᱮᱠᱟ ᱠᱚ ᱢᱮᱱᱟ, 1 ᱱᱚᱢᱵᱚᱨ 2 ᱱᱚᱢᱵᱚᱨ ᱞᱟᱹᱜᱤᱫ ᱠᱚ ᱯᱷᱮᱰ ᱟᱠᱟᱱ ᱛᱟᱞᱮᱭᱟ, ᱚᱱᱟ ᱞᱟᱹᱜᱤᱫ ᱞᱮ ᱨᱮᱥ ᱟᱠᱟᱫᱟ᱾ ᱧᱮᱞ ᱯᱮ ᱪᱮᱫ ᱞᱮᱠᱟ ᱵᱚᱛᱚᱨ ᱵᱚᱛᱚᱨ ᱫᱟᱨᱮ ᱠᱚ ᱧᱮᱞᱚᱜ ᱠᱟᱱᱟ᱾ ᱧᱮᱞ ᱫᱟᱲᱮᱭᱟᱜ ᱠᱟᱱᱟ ᱵᱚᱱ ᱛᱤᱱᱟᱹᱜ ᱫᱟᱢᱤ ᱧᱮᱞᱚᱜ ᱠᱟᱱᱟ᱾ ᱟᱨ ᱵᱟᱫ ᱵᱟᱹᱠᱤ ᱫᱚ ᱵᱷᱤᱛᱨᱤ ᱨᱮᱜᱮ ᱢᱮᱱᱟᱜ ᱟᱠᱟᱫ ᱠᱚᱣᱟ᱾ ᱟᱨ ᱱᱚᱜᱼᱚᱭ ᱱᱤᱭᱟᱹ ᱫᱟᱨᱮ ᱧᱮᱞ ᱫᱟᱲᱮᱭᱟᱜ ᱠᱟᱱᱟ ᱯᱮ, ᱛᱤᱱᱟᱹᱜ ᱞᱩᱠ ᱧᱮᱞᱚᱜ ᱠᱟᱱᱟ, ᱮᱠᱪᱩᱭᱮᱞᱤ ᱵᱩᱛᱟᱦᱟ ᱵᱩᱛᱟᱦᱟ ᱴᱟᱭᱤᱯ᱾ ᱟᱹᱰᱤ ᱵᱮᱥ ᱟᱹᱭᱠᱟᱹᱜ ᱠᱟᱱᱟ ᱱᱚᱣᱟ ᱰᱟᱦᱟᱨ ᱨᱮ᱾ ᱟᱨ ᱱᱚᱣᱟ ᱫᱚ ᱪᱮᱫ ᱞᱮᱠᱟ ᱠᱚ ᱢᱮᱱ ᱠᱮᱭᱟ, ᱱᱚᱛᱮ ᱵᱤᱥᱢᱟᱹᱨᱤ ᱠᱷᱚᱱ ᱰᱟᱭᱨᱮᱠᱴ ᱥᱚᱨᱚᱜᱟᱯᱟᱲᱟ ᱪᱟᱞᱟᱜ ᱠᱟᱱᱟ, ᱟᱨ ᱚᱱᱟ ᱠᱷᱟᱹᱛᱤᱨ ᱱᱚᱣᱟ ᱛᱮᱞᱮ ᱦᱮᱡ ᱟᱠᱟᱱᱟ᱾ ᱟᱨ ᱵᱤᱨ ᱡᱟᱭᱜᱟ ᱠᱟᱱᱟ ᱥᱮ, ᱟᱹᱰᱤ ᱵᱤᱨ, ᱟᱹᱰᱤ ᱱᱚᱸᱰᱮ ᱫᱚ ᱛᱚᱯᱷᱟᱛ ᱜᱮᱭᱟ᱾ ᱟᱨ ᱥᱚᱢᱚᱭ ᱥᱚᱢᱚᱭ ᱨᱮ ᱜᱚᱲᱚᱢ ᱵᱟᱵᱟ ᱠᱚᱦᱚᱸ ᱠᱚ ᱧᱟᱢᱚᱜ ᱜᱮᱭᱟ᱾ ᱟᱫᱚ ᱛᱤᱦᱤᱧ ᱫᱚ ᱵᱷᱟᱭ ᱜᱚ ᱯᱟᱥᱮᱡ ᱢᱚᱡᱽ ᱤᱭᱟᱹᱛᱮ ᱵᱟᱞᱮ ᱧᱟᱯᱟᱢ ᱠᱟᱜ ᱠᱚᱣᱟ᱾ ᱟᱨ ᱱᱩᱠᱩ ᱫᱚ ᱡᱚᱛᱚ ᱠᱟᱱᱟ ᱠᱚ ᱢᱩᱛᱟᱹᱨ ᱵᱤᱥᱚᱨᱡᱚᱱ ᱞᱟᱹᱜᱤᱫ ᱠᱚ ᱦᱮᱡ ᱟᱠᱟᱱᱟ᱾ ᱟᱨ ᱮᱠᱪᱩᱭᱮᱞᱤ ᱤᱧ ᱦᱚᱸ ᱚᱱᱟ ᱞᱟᱹᱜᱤᱫ ᱜᱤᱧ ᱦᱮᱡ ᱟᱠᱟᱱᱟ᱾ ᱟᱫᱚ ᱦᱟᱯᱮ ᱯᱷᱟᱥᱴ ᱢᱩᱛᱟᱹᱨ ᱵᱤᱥᱚᱨᱡᱚᱱ᱾ ᱦᱟᱭ ᱜᱟᱭᱥ, ᱱᱤᱛᱚᱜ ᱫᱚ ᱱᱚᱜᱼᱚᱭ ᱥᱮᱴᱮᱨ ᱠᱮᱫᱟᱞᱮ ᱥᱚᱨᱚᱜᱟᱯᱟᱲᱟ, ᱟᱨ ᱱᱤᱛ ᱜᱮᱞᱮ ᱯᱷᱮᱰ ᱟᱠᱟᱱᱟ, ᱵᱟᱡᱟᱨ ᱨᱮ ᱢᱮᱱᱟᱜ ᱟᱠᱟᱫ ᱞᱮᱭᱟ᱾ ᱱᱤᱛᱚᱜ ᱫᱚ ᱱᱚᱜᱼᱚᱭ ᱵᱟᱡᱟᱨ ᱧᱮᱞ ᱫᱟᱲᱮᱭᱟᱜ ᱠᱟᱱᱟ ᱯᱮ᱾ ᱛᱚ ᱱᱤᱛᱚᱜ ᱵᱟᱡᱟᱨ ᱞᱮ ᱯᱷᱮᱰ ᱟᱠᱟᱱᱟ, ᱱᱚᱰᱮ ᱠᱤᱪᱷᱩ ᱜᱟᱱ ᱯᱟᱥᱮ ᱪᱮᱫ ᱠᱚᱪᱚᱝ ᱞᱮ ᱥᱚᱯᱤᱝᱟ ᱟᱨ ᱚᱸᱰᱮ ᱥᱚᱯᱤᱝ ᱠᱟᱛᱮ ᱟᱨᱦᱚᱸ ᱞᱮ ᱪᱟᱞᱟᱜᱼᱟ ᱞᱳᱠᱮᱥᱚᱱ ᱨᱮ᱾ ᱱᱤᱛᱚᱜ ᱛᱷᱚᱲᱟ ᱜᱟᱱ ᱢᱤᱫ ᱜᱷᱟᱹᱲᱤ ᱵᱟᱡᱟᱨ ᱞᱮ ᱪᱮᱫ ᱞᱮᱠᱟ ᱠᱚ ᱢᱮᱱ ᱠᱮᱭᱟ, ᱵᱟᱡᱟᱨ ᱵᱟᱲᱟ ᱞᱮᱱ ᱜᱮᱞᱮ᱾ ᱟᱨ ᱵᱟᱫ ᱵᱟᱹᱠᱤ ᱚᱠᱚᱭ ᱠᱚ ᱢᱮᱱᱟᱜ ᱠᱚᱣᱟ ᱱᱩᱠᱩ? ᱟᱯᱮ ᱫᱚ ᱵᱟᱝ ᱯᱮ ᱪᱟᱞᱟᱜ ᱠᱟᱱᱟ ᱵᱟᱡᱟᱨ? ᱪᱟᱞᱟᱜ ᱠᱟᱱᱟ, ᱪᱟᱞᱟᱜ ᱠᱟᱱᱟ᱾ ᱟᱫᱚ ᱛᱚᱵᱮ ᱜᱟᱹᱰᱤ ᱨᱮ ᱵᱟᱹᱱᱩᱜ ᱠᱚᱣᱟ? ᱢᱟ ᱟᱵᱮᱱ ᱛᱟᱦᱮᱸ ᱦᱟᱛᱟᱲᱚᱜ ᱯᱮ, ᱟᱞᱮ ᱵᱟᱡᱟᱨ ᱞᱮ ᱪᱟᱞᱟᱜ ᱠᱟᱱᱟ᱾ ᱟᱨ ᱪᱮᱫ ᱯᱮ ᱥᱚᱯᱤᱝᱮᱜᱼᱟ? ᱦᱮᱸ᱾ ᱫᱟᱬᱟ ᱫᱟᱬᱟ ᱛᱮᱞᱮ ᱤᱭᱟᱹ ᱪᱟᱵᱟᱜ ᱠᱟᱱᱟ, ᱩᱫᱽᱜᱟᱹᱨ ᱪᱟᱵᱟᱜ ᱠᱟᱱᱟ᱾ ᱠᱳᱴ ᱠᱚᱞᱮ ᱦᱚᱨᱚᱜᱮᱜᱼᱟ᱾ ᱟᱫᱚ ᱚᱱᱟ ᱛᱮᱯᱮ ᱥᱚᱯᱤᱝᱮᱜᱼᱟ? ᱦᱟᱭ ᱜᱟᱭᱥ, ᱛᱚ ᱚᱸᱰᱮ ᱯᱩᱨᱟᱹ ᱠᱚ ᱥᱚᱯᱤᱝᱮᱫ ᱠᱟᱱ ᱛᱟᱞᱮᱭᱟ᱾ ᱪᱮᱫ ᱪᱮᱫ ᱠᱚᱠᱚ ᱥᱚᱯᱤᱝᱮᱫ ᱠᱟᱱ ᱛᱟᱞᱮᱭᱟ ᱩᱱᱠᱩ? ᱦᱮᱸ? ᱚᱱᱟ ᱢᱚᱡᱽ ᱤᱧ ᱯᱟᱨᱯᱷᱤᱭᱩᱢ ᱠᱟᱱᱟ᱾ ᱦᱮᱸ᱾ ᱛᱟᱦᱮᱱᱟ ᱯᱟᱥᱮᱡ᱾ ᱤᱧ ᱫᱚ ᱤᱧ ᱢᱟ ᱪᱮᱫ ᱯᱮ ᱠᱩᱥᱤᱭᱟᱜ ᱠᱟᱱᱟ? ᱱᱚᱣᱟ ᱛᱟᱦᱮᱱ ᱞᱮᱠᱟᱧ ᱤᱧ ᱫᱚ ᱡᱩᱫᱟᱹ ᱜᱮᱛᱤᱧᱟ᱾ ᱱᱚᱣᱟ ᱠᱚ ᱢᱮᱛᱟᱜᱼᱟ ᱥᱚᱨᱚᱜᱟᱯᱟᱲᱟ ᱢᱟᱨᱠᱮᱴ᱾ ᱯᱩᱨᱟᱹ ᱵᱮᱥᱤ ᱥᱮᱱᱴ ᱜᱮ ᱛᱷᱟᱠᱮ ᱮᱠᱫᱚᱢ᱾ ᱦᱳᱭ ᱛᱚ ᱜᱟᱭᱥ, ᱥᱚᱨᱚᱜᱟᱯᱟᱲᱟ ᱢᱟᱨᱠᱮᱴ ᱢᱟᱱᱮ ᱵᱟᱡᱟᱨ ᱞᱮ ᱯᱷᱮᱰ ᱞᱮᱱᱟ ᱟᱨ ᱨᱮᱸᱜᱮᱡ ᱮᱫ ᱞᱮ ᱛᱟᱦᱮᱱᱟ ᱵᱟᱝ, ᱟᱹᱰᱤ ᱡᱳᱨ ᱥᱮᱛᱟᱜ ᱨᱮ ᱛᱷᱚᱲᱟ ᱜᱟᱱ ᱵᱟᱥᱠᱮ ᱡᱚᱢ ᱛᱟᱦᱮᱸ ᱠᱟᱱᱟ᱾ ᱟᱫᱚ ᱚᱱᱠᱟᱱᱟᱜ ᱞᱮ ᱠᱤᱨᱤᱧ ᱠᱮᱫᱟ, ᱴᱤᱠᱞᱤ ᱯᱤᱴᱷᱟᱹ ᱠᱚ ᱢᱮᱛᱟᱜ ᱠᱟᱱᱟ᱾ ᱦᱚᱲ ᱛᱮᱫᱚ ᱵᱷᱟᱜᱟ ᱯᱤᱴᱷᱟᱹ ᱠᱚ ᱢᱮᱛᱟᱜᱼᱟ᱾ ᱟᱨ ᱜᱮᱸᱫᱽᱨᱮᱡ ᱯᱤᱴᱷᱟᱹ, ᱜᱮᱸᱫᱽᱨᱮᱡ ᱯᱤᱴᱷᱟᱹ, ᱵᱷᱟᱜᱟ ᱯᱤᱴᱷᱟᱹ, ᱴᱤᱠᱞᱤ ᱯᱤᱴᱷᱟᱹ, ᱟᱭᱢᱟ ᱰᱷᱮᱨ ᱧᱩᱛᱩᱢ ᱢᱮᱱᱟᱜᱼᱟ ᱱᱤᱭᱟᱹ ᱨᱮᱭᱟᱜ᱾ ᱟᱨ ᱠᱟᱸᱰᱟ ᱯᱤᱴᱷᱟᱹ᱾ ᱟᱹᱰᱤ ᱥᱤᱵᱤᱞ ᱠᱟᱱᱟ, ᱟᱹᱰᱤ ᱥᱤᱵᱤᱞ᱾ ᱟᱨ ᱳᱜ ᱯᱤᱴᱷᱟᱹ ᱦᱚᱸᱠᱚ ᱢᱮᱛᱟᱜᱼᱟ᱾ ᱟᱫᱚ ᱚᱱᱟ ᱜᱮᱞᱮ ᱡᱚᱢ ᱮᱫᱟ᱾ ᱥᱚᱭᱚᱝ ᱛᱮᱜᱮ ᱵᱮᱱ ᱤᱥᱤᱱᱚᱜ ᱠᱟᱱᱟ? ᱟᱨ ᱩᱱᱠᱩ ᱛᱟᱭᱚᱢ ᱥᱮᱫ ᱨᱮ ᱩᱱᱠᱩ ᱦᱚᱸ ᱯᱩᱨᱟᱹ ᱩᱱᱠᱩ ᱠᱚ ᱵᱷᱤᱲᱟᱹᱣ ᱠᱟᱱᱟ᱾ ᱟᱹᱰᱤ ᱥᱤᱵᱤᱞ ᱠᱟᱱᱟ᱾ ᱟᱹᱰᱤ ᱵᱷᱤᱲᱟᱹᱣ ᱠᱟᱱᱟ᱾ ᱯᱩᱨᱟᱹ ᱞᱮᱥ ᱢᱮᱱᱟᱜ ᱛᱟᱞᱮᱭᱟ, ᱞᱮᱥ᱾ ᱟᱨ ᱪᱤᱯ ᱠᱚᱠᱚ ᱟᱹᱜᱩ ᱠᱟᱜᱼᱟ᱾ ᱱᱚᱰᱮᱱᱟᱜ ᱪᱮᱫ? ᱫᱟᱜ ᱵᱚᱛᱚᱞ᱾ ᱫᱟᱜ ᱵᱚᱛᱚᱞ᱾ ᱫᱟᱜ ᱵᱚᱛᱚᱞ ᱯᱮ ᱩᱰᱩᱠ ᱠᱮᱫᱟ, ᱟᱹᱰᱤ ᱫᱟᱜ ᱠᱚ ᱢᱮᱱᱟᱜ ᱛᱟᱞᱮᱭᱟ᱾ ᱡᱚᱢ ᱯᱮ᱾ ᱟᱹᱰᱤ ᱜᱷᱟᱹᱲᱤᱡ ᱫᱚ ᱵᱟᱹᱧ ᱩᱫᱩᱜ ᱵᱮᱱᱟ, ᱠᱷᱟᱡ ᱡᱚᱡᱚᱢ ᱥᱟᱱᱟ ᱯᱮᱭᱟ᱾ ᱱᱚᱜᱼᱚᱭ ᱛᱚ ᱜᱟᱭᱥ, ᱱᱤᱛ ᱱᱤᱛ ᱜᱮᱞᱮ ᱯᱷᱮᱰ ᱠᱟᱱᱟ ᱜᱟᱹᱰᱤ ᱠᱷᱚᱱ, ᱞᱳᱠᱮᱥᱚᱱ ᱞᱮ ᱛᱤᱭᱳᱜ ᱠᱮᱫᱟ᱾ ᱟᱨ ᱮᱠᱪᱩᱭᱮᱞᱤ ᱧᱮᱞ ᱫᱟᱲᱮ ᱠᱟᱱᱟ ᱵᱚᱱ, ᱛᱚ ᱯᱷᱟᱥᱴ ᱨᱮ ᱮᱠᱪᱩᱭᱮᱞᱤ ᱜᱟᱹᱰᱤ ᱛᱮᱠᱚ ᱦᱮᱡ ᱞᱟᱦᱟ ᱟᱠᱟᱱ ᱛᱟᱞᱮᱭᱟ᱾ ᱟᱨ ᱱᱚᱜᱼᱚᱭ ᱱᱤᱛᱚᱜ ᱯᱞᱮᱥ ᱯᱮ ᱧᱮᱞ ᱫᱟᱲᱮᱭᱟᱜ ᱠᱟᱱᱟ, ᱟᱞᱮ ᱥᱩᱨ ᱨᱮ᱾ ᱫᱟᱬᱟ ᱵᱟᱲᱟ ᱠᱟᱱᱟᱭᱟ? ᱦᱮᱸ? ᱟᱢ ᱫᱤᱱ ᱯᱟᱸᱡᱟ ᱵᱟᱲᱟᱭ ᱢᱮ ᱥᱮ ᱪᱮᱫ? ᱦᱮᱸ? ᱜᱟᱭᱥ, ᱧᱮᱞᱚᱜ ᱠᱟᱱᱟ᱾ ᱦᱮᱸ, ᱪᱮᱫ ᱦᱚᱸ ᱵᱟᱢ ᱨᱚᱲᱮᱫ ᱠᱟᱱ ᱛᱮ? ᱯᱞᱮᱥ ᱞᱮ ᱛᱤᱭᱳᱜ ᱠᱮᱫᱟ᱾ ᱟᱨ ᱱᱚᱸᱰᱮ ᱜᱮ ᱛᱷᱚᱲᱟ ᱧᱮᱞ ᱧᱚᱜ ᱠᱟᱛᱮ ᱞᱮ ᱥᱩᱴᱟ᱾ ᱨᱮᱸᱜᱮᱡ ᱠᱟᱱᱟ᱾ ᱛᱟᱭᱚᱢ ᱥᱮᱫ ᱠᱷᱚᱱ ᱠᱚ ᱦᱤᱡᱩᱜ ᱠᱟᱱᱟ ᱡᱩᱸᱜᱩᱨ ᱡᱩᱸᱜᱩᱨ᱾ ᱨᱮᱸᱜᱮᱡᱮᱫ ᱢᱮᱭᱟ? ᱟᱪᱪᱷᱟ, ᱴᱷᱤᱠ ᱜᱮᱭᱟ᱾ ᱱᱤᱭᱟᱹ ᱜᱟᱭᱥ, ᱱᱤᱛ ᱱᱤᱛ ᱜᱮ ᱠᱮᱢᱮᱨᱟ ᱠᱚ ᱯᱷᱤᱴᱤᱝ ᱦᱩᱭ ᱠᱟᱱᱟ, ᱰᱨᱮᱥᱤᱝ ᱠᱚ ᱪᱟᱞᱟᱜ ᱠᱟᱱᱟ᱾ ᱟᱨ ᱛᱚ ᱱᱚᱸᱰᱮ ᱜᱮ ᱥᱩᱴ ᱩᱰᱩᱝ ᱟᱞᱮ ᱟᱨ ᱢᱤᱫ ᱜᱷᱟᱹᱲᱤ ᱞᱮ ᱯᱨᱮᱭᱟ᱾ ᱜᱟᱭᱥ, ᱱᱤᱛᱚᱜ ᱫᱚ ᱢᱮᱠᱟᱯ ᱪᱟᱹᱞᱩ ᱠᱟᱱᱟ ᱟᱨ ᱚᱱᱛᱮ ᱨᱮᱦᱚᱸ ᱠᱨᱤᱥ ᱩᱱᱤᱭᱟᱜ ᱦᱚᱸ ᱢᱮᱠᱟᱯ ᱪᱟᱹᱞᱩ ᱠᱟᱱᱟ᱾ ᱱᱚᱣᱟ ᱥᱟᱭᱤᱰ ᱤᱭᱟᱹ ᱞᱮᱠᱷᱟᱡ ᱪᱤᱠᱟᱹᱜᱼᱟ? ᱱᱚᱣᱟ ᱥᱟᱭᱤᱰ᱾ ᱛᱷᱚᱲᱟ ᱜᱟᱱ ᱦᱮᱸᱫᱮ ᱧᱚᱜ ᱫᱟᱲᱮ ᱠᱟᱜ ᱠᱷᱟᱱ ᱢᱩᱪᱟᱹᱫ᱾ ᱵᱟᱝ, ᱢᱤᱫ ᱱᱟᱠᱷᱟ ᱫᱚ ᱵᱟᱝ, ᱢᱤᱫ ᱱᱟᱠᱷᱟ ᱢᱚᱛᱚᱡ᱾ ᱱᱚᱣᱟ ᱥᱟ, ᱱᱚᱣᱟ ᱥᱟ, ᱱᱚᱣᱟ ᱥᱟ ᱠᱷᱚᱡ ᱦᱟᱸᱜ ᱠᱮᱢᱮᱨᱟ ᱵᱟᱝ, ᱱᱚᱣᱟ ᱥᱟ᱾ ᱦᱮᱸ᱾ ᱚᱱᱟ ᱜᱮ ᱞᱟᱜᱟᱣ ᱜᱮ᱾ ᱦᱮᱸ, ᱦᱮᱸ, ᱢᱤᱫ ᱱᱟᱠᱷᱟ ᱠᱷᱚᱡ᱾ ᱵᱟᱝ, ᱱᱚᱛᱮ ᱠᱷᱚᱡ ᱥᱟᱭᱤᱰ ᱠᱷᱚᱡ ᱠᱮᱢᱮᱨᱟ ᱛᱟᱦᱮᱱᱟ ᱦᱟᱸᱜ, ᱵᱟᱝ ᱱᱚᱛᱮ᱾ ᱦᱳᱭ, ᱱᱚᱣᱟ ᱥᱟ ᱠᱷᱚᱡ ᱦᱟᱸᱜ ᱠᱮᱢᱮᱨᱟ ᱯᱷᱳᱠᱟᱥ ᱛᱟᱦᱮᱱᱟ, ᱵᱩᱡᱷᱟᱹᱣ? ᱱᱚᱣᱟ ᱥᱟ ᱯᱷᱮᱥ ᱧᱮᱞᱚᱜ ᱛᱟᱢᱟ, ᱱᱚᱣᱟ ᱥᱟ ᱨᱟᱠᱟᱵ, ᱩᱵ ᱨᱟᱠᱟᱵ ᱞᱮᱠᱷᱟᱡ ᱫᱚ ᱱᱚᱛᱮ ᱠᱷᱚᱡ ᱯᱷᱮᱥ ᱧᱮᱞᱚᱜ ᱛᱟᱢᱟ ᱦᱟᱸᱜ᱾ ᱦᱮᱸ, ᱢᱟᱱᱮ ᱱᱚᱣᱟ ᱥᱟ ᱨᱮᱭᱟᱜ ᱩᱵ ᱪᱮᱫ ᱞᱮᱠᱟ ᱦᱟᱱᱛᱮᱢ ᱯᱟᱴᱮᱫ ᱞᱮᱫᱟ ᱵᱟᱝ, ᱚᱱᱟ ᱫᱚ ᱦᱟᱱᱟ ᱥᱟ ᱵᱮᱱᱟᱣ ᱢᱮ᱾ ᱢᱟᱱᱮ ᱢᱤᱰᱤᱞ ᱦᱚᱸ ᱵᱮᱸᱜᱟ ᱠᱩᱲᱤ, ᱦᱳᱭ ᱛᱚ ᱜᱟᱭᱥ, ᱟᱹᱰᱤ ᱥᱤᱛᱩᱝ ᱥᱤᱛᱩᱝ ᱨᱮ ᱢᱮᱠᱟᱯ ᱠᱚ ᱠᱷᱟᱨᱟᱯᱚᱜ ᱠᱟᱱᱟ ᱵᱟᱝ, ᱟᱫᱚ ᱢᱮᱠᱟᱯ ᱠᱚᱞᱮ ᱡᱩᱛ ᱫᱟ, ᱱᱚᱜᱼᱚᱭ ᱥᱩᱫ ᱠᱚ ᱡᱩᱛᱮᱫ ᱠᱟᱱ ᱛᱤᱧᱟᱹ ᱱᱤᱛᱚᱜ ᱫᱚ᱾ ᱚᱱᱟᱛᱮ ᱪᱮᱫ ᱞᱮᱠᱟᱭ ᱧᱮᱞᱚᱜ ᱠᱟᱱᱟ ᱢᱮᱠᱟᱯ ᱢᱮᱠᱟᱯ ᱛᱮ, ᱡᱩᱞᱩᱜ ᱞᱮᱠᱟ᱾ ᱱᱚᱢᱚᱥᱠᱟᱨ᱾ ᱧᱤᱫᱟᱹ ᱦᱩᱭᱱᱟ᱾ ᱟᱨ ᱛᱷᱚᱲᱟ ᱞᱮ ᱨᱮᱥᱴ ᱧᱚᱜ ᱠᱟᱫᱟ, ᱛᱷᱚᱲᱟ ᱢᱟᱱᱮ ᱱᱚᱸᱰᱮ ᱞᱮ ᱥᱩᱴᱟ ᱱᱤᱛᱚᱜ ᱫᱚ᱾ ᱟᱨ ᱫᱟᱜ ᱠᱚ ᱢᱮᱱᱟᱜᱼᱟ ᱟᱹᱰᱤ ᱥᱩᱨ ᱨᱮ, ᱟᱹᱰᱤ ᱛᱮ ᱟᱹᱰᱤ ᱵᱮᱥ ᱟᱹᱭᱠᱟᱹᱜ ᱠᱟᱱᱟ ᱱᱚᱸᱰᱮ᱾ ᱧᱮᱞ ᱫᱟᱲᱮᱭᱟᱜ ᱠᱟᱱᱟ ᱵᱚᱱ, ᱩᱱᱠᱩ ᱚᱱᱛᱮ ᱨᱮ ᱞᱟᱦᱟ ᱥᱮᱫ ᱨᱮᱠᱚ ᱚᱵᱟᱜ ᱵᱟᱲᱟᱭ ᱠᱟᱱᱟ᱾ ᱟᱨ ᱱᱚᱸᱰᱮ ᱪᱟᱞᱟᱜ ᱠᱟᱱᱟ ᱠᱚᱲᱟᱣᱟᱜ ᱢᱮᱠᱟᱯ, ᱩᱱᱤ ᱦᱚᱸ ᱛᱷᱚᱲᱟ ᱠᱷᱟᱨᱟᱯ ᱠᱟᱱ ᱛᱟᱭᱟ ᱥᱮ᱾ ᱟᱨ ᱱᱤᱛᱚᱜ ᱫᱚ ᱰᱨᱳᱱ ᱯᱷᱩᱴᱮᱡᱽ ᱦᱟᱛᱟᱣ ᱠᱟᱱᱟ᱾ ᱟᱨ ᱧᱮᱞ ᱫᱟᱲᱮᱭᱟᱜ ᱠᱟᱱᱟ ᱵᱚᱱ, ᱦᱟᱱᱟ ᱱᱚᱛᱮ ᱨᱮ ᱰᱨᱳᱱ ᱩᱰᱟᱹᱣ ᱵᱟᱲᱟᱭ ᱠᱟᱱᱟ᱾ ᱟᱹᱣᱲᱤ ᱦᱳᱭ, ᱚᱱᱠᱟ ᱵᱟᱲᱟᱭ ᱢᱮ᱾ ᱟᱢ ᱛᱤ ᱠᱚ ᱱᱚᱝᱠᱟ ᱟᱹᱪᱩᱨ ᱢᱮ᱾ अभी नहीं, तब एक्शन बोलेंगे तब, अभी नहीं, रुको। करने देते हैं। ठीक है, तब तक वो प्रैक्टिस कर लेना। प्रैक्टिस। अरे यार, किधर है हीरो? नीचे। ᱚᱴᱟᱝ ᱢᱮ ᱢᱚᱡᱽ ᱜᱮ, ᱛᱤ ᱠᱚ ᱨᱟᱠᱟᱵ ᱢᱮ, ᱱᱚᱝᱠᱟ ᱮᱠᱥᱚᱱ ᱢᱮ, ᱠᱚᱭᱚᱜ ᱧᱚᱜ ᱟᱭ ᱢᱮ ᱟᱨᱦᱚᱸ᱾ ᱩᱱᱤ ᱦᱚᱸᱢ ᱠᱚᱭᱚᱜ ᱮᱭᱟ᱾ ᱦᱳᱭ᱾ चलो, रेडी? ᱥᱮᱨᱮᱧ ᱫᱚ ᱟᱞᱚᱢ ᱥᱮᱨᱮᱧᱟ, ᱠᱷᱟᱹᱞᱤ ᱛᱤ ᱠᱚ ᱢᱟ, ᱨᱮᱰᱤ? Rolling, action. ᱚᱸᱰᱮ ᱜᱟᱭᱥ ᱧᱮᱞᱚᱜ ᱠᱟᱱᱟ᱾ ᱨᱚᱛᱚᱱ, ᱞᱮ ᱞᱚ᱾ ᱚᱠᱟᱛᱮ ᱨᱮᱱᱟᱜ ᱰᱨᱳᱱ? ᱯᱷᱩᱴᱮᱡᱽ᱾ ᱯᱷᱩᱴᱮᱡᱽ ᱞᱟᱜᱟ᱾ ᱵᱞᱚᱜ ᱣᱟᱜᱮᱨᱟ᱾ ᱜᱟᱭᱥ, ᱟᱞᱮ ᱫᱚ ᱱᱤᱛᱚᱜ ᱞᱮ ᱨᱩᱣᱟᱹᱲᱚᱜ ᱠᱟᱱᱟ ᱱᱚᱣᱟ ᱯᱞᱮᱥ ᱠᱷᱚᱡ ᱫᱚ᱾ ᱱᱚᱰᱮᱱᱟᱜ ᱫᱚ ᱥᱩᱴ ᱪᱟᱵᱟᱭᱮᱱᱟ᱾ ᱟᱨ ᱱᱤᱛᱚᱜ ᱱᱚᱰᱮ ᱫᱚ ᱥᱩᱴ ᱪᱟᱵᱟᱭᱮᱱᱟ᱾ ᱚᱸᱰᱮ ᱡᱟ ᱠᱤᱪᱷᱩ ᱥᱩᱴ ᱛᱟᱦᱮᱸ ᱠᱟᱱ ᱛᱟᱞᱮ ᱥᱩᱴ ᱠᱮᱫᱟ᱾ ᱟᱨ ᱱᱚᱰᱮ ᱠᱷᱚᱡ ᱮᱴᱟᱜ ᱞᱳᱠᱮᱥᱚᱱ ᱞᱮ ᱪᱚᱭᱮᱥᱟ᱾ ᱱᱤᱛᱚᱜ ᱚᱠᱟ ᱨᱮᱞᱮ ᱧᱟᱢᱮᱫᱼᱟ ᱦᱟᱸᱜ ᱵᱮᱥ ᱵᱮᱥ ᱞᱳᱠᱮᱥᱚᱱ, ᱚᱸᱰᱮ ᱜᱮ ᱦᱟᱸᱜ ᱞᱮ ᱥᱩᱴᱟ᱾ ᱟᱨ ᱛᱮᱦᱮᱧ ᱞᱟᱹᱜᱤᱫ ᱫᱚ ᱱᱚᱣᱟ ᱞᱳᱠᱮᱥᱚᱱ ᱫᱚ ᱵᱟᱭ ᱵᱟᱭ᱾ ᱟᱨ ᱮᱠᱪᱩᱭᱮᱞᱤ ᱮᱴᱟᱜ ᱫᱤᱱ ᱦᱟᱸᱜ ᱟᱨᱦᱚᱸ ᱞᱮ ᱦᱤᱡᱩᱜ ᱯᱟᱥᱮᱡ ᱥᱩᱴ ᱞᱟᱹᱜᱤᱫ ᱛᱮ᱾ ᱟᱨ ᱩᱱᱠᱩ ᱚᱱᱛᱮ ᱛᱟᱭᱚᱢ ᱥᱮᱫ ᱠᱷᱚᱡ ᱠᱚ ᱦᱤᱡᱩᱜ ᱠᱟᱱᱟ᱾ ᱚᱱᱟ ᱠᱚᱨᱮ ᱢᱮᱱᱟᱜ ᱠᱚ ᱛᱟᱞᱮᱭᱟ᱾ ᱧᱮᱞ ᱤᱫᱤ ᱛᱟᱵᱚᱱ ᱯᱮ ᱵᱷᱤᱰᱤᱭᱳ, ᱟᱹᱰᱤ ᱤᱱᱴᱟᱨᱮᱥᱴᱤᱝ ᱦᱩᱭᱩᱜ ᱠᱟᱱᱟ᱾